ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ᱾ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢᱟᱜ ᱫᱟᱲᱮ ᱛᱮ ᱟᱨ ᱟᱵᱚᱨᱮᱱ ᱨᱚᱵᱤᱱ ᱴᱩᱰᱩᱣᱟᱜ ᱫᱟᱲᱮ ᱛᱮ, ᱯᱚᱱᱚᱛ ᱯᱟᱨᱜᱟᱱᱟ ᱫᱟᱲᱮ ᱛᱮᱜᱮ ᱟᱨ ᱟᱵᱚᱨᱮᱱ ᱨᱟᱡᱮᱱᱫᱨᱚ ᱦᱮᱢᱵᱨᱚᱢᱟᱜ ᱫᱟᱲᱮ ᱛᱮ ᱴᱳᱴᱟᱞ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱱᱤᱛᱚᱝ ᱪᱟᱞᱟᱜ ᱠᱟᱱ ᱛᱟᱵᱚᱱᱟ᱾ ᱟᱨ ᱱᱩᱭ ᱟᱵᱚᱨᱮᱱ ᱰᱚᱠᱴᱚᱨ ᱢᱚᱝᱜᱚᱞ ᱥᱚᱨᱮᱱᱟᱜ ᱫᱟᱲᱮ ᱛᱮᱜᱮ ᱱᱤᱛᱚᱜ ᱫᱚ ᱜᱚᱴᱟ ᱳᱭᱮᱥᱴ ᱵᱮᱝᱜᱚᱞ ᱪᱟᱞᱟᱜ ᱠᱟᱱ ᱛᱟᱵᱚᱱᱟ ᱫᱤᱥᱚᱢ ᱨᱮ᱾ ᱡᱟᱠ, ᱟᱵᱚᱣᱟᱜ ᱫᱚ ᱨᱮᱡᱤᱥᱴᱟᱨ ᱥᱚᱝᱜᱚᱴᱷᱚᱱ ᱠᱟᱱᱟ, ᱵᱚᱛᱚᱨ ᱨᱮᱭᱟᱜ ᱫᱚ ᱠᱳᱱᱳ ᱠᱟᱨᱚᱱ ᱵᱟᱹᱱᱩᱜᱼᱟ᱾ ᱱᱤᱛᱚᱝ ᱫᱚ ᱢᱟᱹᱡᱷᱤ ᱯᱟᱨᱜᱟᱱᱟ ᱥᱤᱥᱴᱮᱢ ᱨᱮᱡᱤᱥᱴᱟᱨ ᱦᱩᱭ ᱠᱟᱱᱟ ᱱᱤᱛᱚᱝ ᱫᱚ ᱟᱵᱚᱣᱟᱜ ᱫᱚ᱾ ᱟᱨ ᱱᱚᱣᱟ ᱨᱮᱡᱤᱥᱴᱟᱨ ᱨᱮ ᱥᱚᱢᱚᱥᱛᱚ ᱢᱟᱹᱡᱷᱤ ᱵᱟᱵᱟ ᱴᱷᱮᱱ ᱱᱤᱨᱫᱮᱥ ᱤᱧ ᱫᱚᱦᱚᱭᱮᱫᱟ᱾ ᱛᱚ ᱱᱚᱣᱟ ᱯᱮ ᱧᱮᱞ ᱫᱟᱨᱟᱢᱟ, ᱚᱠᱟ ᱠᱚᱨᱮ ᱪᱮᱫ ᱞᱮᱠᱟ ᱠᱚ ᱠᱟᱹᱢᱤᱭᱮᱫᱟ ᱵᱷᱟᱨᱚᱛ ᱡᱟᱠᱟᱛ ᱧᱩᱛᱩᱢ ᱛᱮ, ᱱᱚᱣᱟ ᱠᱚ ᱵᱤᱥᱚᱭ ᱛᱮ ᱟᱯᱮ ᱥᱚᱢᱚᱥᱛᱚ ᱢᱟᱹᱡᱷᱤ ᱵᱟᱵᱟ ᱴᱷᱮᱱ ᱱᱚᱣᱟ ᱱᱤᱨᱫᱮᱥ ᱤᱧ ᱫᱚᱦᱚ ᱠᱟᱜ ᱠᱟᱱᱟ ᱤᱧ᱾ ᱟᱯᱮ ᱥᱚᱢᱚᱥᱛᱚ ᱡᱟᱭᱜᱟ ᱨᱮ ᱟᱯᱮ ᱯᱮ ᱯᱷᱚᱞᱳᱭᱟ ᱱᱚᱣᱟ ᱡᱤᱱᱤᱥ, ᱡᱮ ᱟᱵᱚᱣᱟᱜ ᱧᱩᱛᱩᱢ ᱛᱮ ᱡᱟᱱᱮ ᱚᱠᱟ ᱨᱮᱦᱚᱸ ᱵᱟᱠᱚ ᱵᱮᱵᱚᱦᱟᱨ ᱫᱟᱲᱮᱜ ᱟᱵᱚᱣᱟᱜ ᱡᱷᱟᱱᱰᱟ ᱟᱨ ᱯᱷᱞᱟᱜ, ᱟᱨ ᱟᱵᱚᱣᱟᱜ ᱧᱩᱛᱩᱢ ᱛᱮ ᱚᱠᱟ ᱡᱟᱭᱜᱟ ᱨᱮᱦᱚᱸ ᱵᱟᱠᱚ ᱡᱟᱱᱮ ᱠᱚ ᱠᱚᱨᱟᱣ ᱫᱟᱲᱮᱜ, ᱱᱚᱣᱟ ᱯᱮ ᱞᱚᱠᱠᱷᱚᱭᱟ᱾ ᱟᱨ ᱱᱚᱣᱟ ᱟᱞᱮ ᱯᱮ ᱡᱟᱱᱟᱣ ᱞᱮᱭᱟ, ᱟᱨ ᱟᱞᱮ ᱵᱟᱯᱮ ᱡᱟᱱᱟᱣ ᱫᱟᱲᱮ ᱨᱮᱦᱚᱸ ᱟᱯᱮ ᱥᱚᱸᱜᱮ ᱥᱚᱸᱜᱮ ᱛᱷᱟᱱᱟ ᱨᱮ ᱪᱟᱞᱟᱣ ᱠᱟᱛᱮ ᱤᱱᱯᱷᱚᱨᱢᱮᱥᱚᱱ ᱯᱮ ᱡᱚᱢᱟᱭᱟ, ᱚᱥᱩᱵᱤᱫᱷᱟ ᱵᱟᱝ ᱦᱩᱭᱩᱜᱼᱟ, ᱟᱯᱮ ᱯᱮ ᱡᱚᱢᱟᱭᱟ, ᱟᱛᱟᱝ ᱫᱟᱨᱟᱢ ᱛᱟᱵᱚᱱᱟ ᱠᱚ ᱡᱚᱛᱚ ᱜᱮ᱾ ᱟᱨ ᱱᱚᱣᱟ ᱵᱤᱥᱚᱭ ᱛᱮ ᱤᱧ ᱨᱚᱲ ᱮᱫᱟ ᱡᱮ ᱢᱟᱹᱡᱷᱤ ᱯᱟᱨᱜᱟᱱᱟ ᱥᱤᱥᱴᱮᱢ ᱠᱷᱚᱱ ᱟᱵᱚᱣᱟᱜ ᱥᱚᱢᱚᱥᱛᱚ ᱱᱩᱠᱩ ᱯᱤᱨ ᱯᱟᱨᱜᱟᱱᱟ ᱟᱨ ᱱᱩᱠᱩ ᱢᱟᱹᱡᱷᱤ ᱵᱟᱵᱟ, ᱢᱟᱹᱡᱷᱤ ᱦᱚᱯᱚᱱ ᱠᱚ, ᱱᱩᱠᱩ ᱠᱚ ᱟᱯᱮ ᱥᱚᱢᱚᱥᱛᱚ ᱢᱚᱡᱽ ᱛᱮᱯᱮ ᱠᱟᱹᱢᱤᱭᱟ ᱡᱚᱛᱚ ᱡᱟᱭᱜᱟ ᱨᱮᱜᱮ᱾ ᱱᱤᱛᱚᱝ ᱫᱚ ᱡᱟ ᱢᱮᱱᱟᱜ ᱠᱚ ᱛᱟᱨ ᱟᱱᱛᱟᱨ ᱥᱚᱢᱚᱥᱛᱚ ᱢᱟᱹᱡᱷᱤ ᱵᱟᱵᱟ ᱟᱯᱮ ᱯᱮ ᱫᱩᱲᱩᱵᱚᱜᱼᱟ, ᱠᱩᱞᱦᱤ ᱫᱩᱲᱩᱵ ᱨᱮ ᱟᱯᱮ ᱯᱮ ᱮᱴᱮᱱᱰᱮᱱᱥ ᱠᱷᱟᱛᱟ ᱯᱮ ᱵᱮᱵᱚᱦᱟᱨᱟ ᱟᱨ ᱢᱟᱥ ᱢᱟᱥ ᱯᱮ ᱱᱚᱣᱟ ᱯᱮ ᱚᱞ ᱠᱟᱛᱮ ᱯᱮ ᱫᱚᱦᱚᱭᱟ ᱟᱨ ᱟᱯᱮ ᱯᱮ ᱱᱚᱣᱟ ᱯᱮ ᱟᱹᱜᱩᱣᱟᱹᱧᱟ᱾ ᱤᱧ ᱢᱤᱫᱴᱮᱱ ᱠᱷᱟᱛᱟ, ᱟᱯᱮ ᱴᱷᱮᱱ ᱢᱤᱫᱴᱮᱱ ᱛᱟᱦᱮᱱᱟ, ᱤᱧ ᱢᱤᱫᱴᱮᱱ ᱤᱧ ᱫᱚᱦᱚᱭᱟ᱾ ᱛᱚ ᱱᱚᱣᱟ ᱠᱚ ᱵᱤᱥᱚᱭ ᱛᱮ ᱤᱧ ᱡᱚᱛᱚᱧ ᱨᱚᱲ ᱥᱟᱰᱮᱭᱮᱫᱟ᱾ ᱥᱚᱢᱚᱥᱛᱚ ᱟᱨ ᱡᱟᱦᱟᱱᱟᱜ ᱠᱟᱹᱢᱤ ᱠᱟᱡᱽ ᱟᱵᱚᱣᱟᱜ ᱵᱟᱹᱠᱤ ᱢᱮᱱᱟᱜ ᱠᱷᱟᱡ, ᱡᱮ ᱟᱵᱚᱣᱟᱜ ST certificate ᱛᱷᱮᱠᱮ ᱥᱩᱨᱩ ᱠᱟᱛᱮ ᱟᱨ ᱱᱚᱣᱟ ᱵᱷᱳᱴ ᱨᱮᱭᱟᱜ ᱵᱟ ᱟᱨᱚ ᱟᱫᱷᱟᱨ ᱠᱟᱨᱰ ᱠᱚ ᱡᱮ ᱵᱟᱝ ᱦᱩᱭᱩᱜ ᱠᱟᱱ ᱛᱟᱵᱚᱱ, ᱱᱚᱣᱟ ᱠᱚ ᱵᱤᱥᱚᱭ ᱛᱮ ᱟᱯᱮ ᱥᱚᱢᱚᱥᱛᱚ ᱱᱚᱜᱼᱚᱭ ᱫᱩᱣᱟᱨᱮ ᱥᱚᱨᱠᱟᱨ, ᱟᱵᱚᱨᱮᱱ ᱨᱟᱡᱽᱡᱚ ᱥᱚᱨᱠᱟᱨᱮ ᱱᱚᱜᱼᱚᱭ ᱡᱮᱢᱚᱱᱮ ᱟᱲᱟᱜ ᱠᱟᱜ ᱯᱚᱧᱪᱟᱭᱮᱛ ᱞᱮᱵᱮᱞ ᱨᱮ ᱱᱤᱛᱚᱝ ᱫᱩᱣᱟᱨᱮ ᱥᱚᱨᱠᱟᱨ, ᱱᱚᱣᱟ ᱨᱮ ᱪᱟᱞᱟᱣ ᱠᱟᱛᱮ ᱟᱯᱮ ᱯᱮ ᱚᱵᱷᱤᱡᱳᱜᱽ ᱫᱟᱲᱮᱭᱟᱜᱼᱟ᱾ ᱚᱵᱷᱤᱡᱳᱜᱽ ᱠᱟᱛᱮ ᱚᱸᱰᱮ ᱟᱯᱮ ᱡᱚᱢᱟᱭᱟᱯᱮ ᱯᱷᱚᱨᱚᱢ ᱠᱚ, ᱚᱸᱰᱮ ᱠᱷᱚᱡ ᱜᱮ ᱡᱚᱛᱚ ᱠᱤᱪᱷᱩ ᱦᱩᱭᱩᱜ ᱛᱟᱵᱚᱱᱟ᱾ ᱟᱨ ᱚᱸᱰᱮ ᱦᱚᱸ ᱵᱟᱝ ᱦᱩᱭᱩᱜ ᱠᱟᱱ ᱨᱮᱦᱚᱸ ᱟᱯᱮ ᱯᱮ ᱪᱟᱞᱟᱣ ᱵᱞᱚᱠ ᱨᱮ ᱱᱤᱡᱮᱛᱮ ᱪᱟᱞᱟᱣ ᱠᱟᱛᱮ ᱯᱮ ᱠᱚᱨᱟᱣᱟ, ᱛᱟᱣ ᱦᱩᱭᱩᱜᱼᱟ, ᱠᱳᱱᱳ ᱚᱥᱩᱵᱤᱫᱷᱟ ᱵᱟᱝ ᱦᱩᱭᱩᱜᱼᱟ᱾ ᱛᱚ ᱱᱚᱣᱟ ᱠᱚ ᱢᱮᱱ ᱠᱟᱛᱮ ᱜᱮ ᱥᱚᱢᱚᱥᱛᱚ ᱫᱤᱥᱚᱢ ᱨᱮᱱ ᱡᱮ ᱵᱷᱟᱨᱚᱛ ᱡᱟᱠᱟᱛ ᱠᱟᱹᱢᱤᱭᱟᱹ ᱠᱚ ᱠᱟᱱᱟ ᱵᱚᱱ, ᱱᱚᱣᱟ ᱠᱚ ᱟᱯᱮ ᱯᱮ ᱧᱮᱞ ᱫᱟᱨᱟᱢᱟ᱾ ᱟᱨ ᱟᱵᱚᱣᱟᱜ ᱵᱮᱱᱟᱨ ᱯᱷᱮᱞᱟᱜ ᱱᱤᱭᱮ ᱫᱚ ᱡᱟᱱᱮ ᱟᱨ ᱵᱟᱠᱚ ᱠᱚᱨᱟᱣ᱾ ᱱᱚᱣᱟ ᱠᱚ ᱱᱤᱨᱫᱮᱥ ᱯᱮ ᱮᱢᱟ ᱠᱚᱣᱟ ᱡᱚᱛᱚ ᱡᱟᱭᱜᱟ ᱨᱮᱜᱮ, ᱢᱚᱡᱽ ᱛᱮᱜᱮ ᱯᱮ ᱢᱮᱛᱟ ᱠᱚᱣᱟ᱾ ᱟᱯᱚᱱ ᱟᱯᱚᱱ ᱥᱚᱝᱜᱚᱴᱷᱚᱱ ᱢᱮᱱᱟᱜᱼᱟ, ᱟᱯᱚᱱ ᱟᱯᱚᱱ ᱵᱚᱱ ᱵᱚᱡᱟᱭ ᱫᱚᱦᱚ ᱠᱟᱜᱼᱟ᱾ ᱟᱞᱮ ᱫᱚ ᱯᱚᱭᱥᱟ ᱛᱮᱦᱚᱸ ᱵᱟᱞᱮ ᱡᱷᱟᱜᱽᱲᱟᱜᱼᱟ, ᱵᱟᱞᱮ ᱪᱮᱠᱟᱜᱼᱟ᱾ ᱟᱞᱮᱭᱟᱜ ᱠᱟᱛᱷᱟ ᱦᱩᱭᱩᱜ ᱠᱟᱱᱟ, ᱵᱷᱟᱨᱚᱛ ᱡᱟᱠᱟᱛ ᱧᱩᱛᱩᱢ ᱛᱮᱫᱚ ᱟᱞᱚᱯᱮ ᱠᱟᱹᱢᱤᱭᱟ᱾ ᱱᱚᱣᱟ ᱫᱚ ᱡᱚᱲ ᱦᱟᱛ ᱠᱟᱛᱮ ᱜᱮᱞᱮ ᱢᱮᱱᱫᱟ᱾ ᱟᱞᱮᱭᱟᱜ ᱫᱚ ᱨᱮᱡᱤᱥᱴᱟᱨ ᱥᱚᱝᱜᱚᱴᱷᱚᱱ ᱠᱟᱱᱟ᱾ ᱱᱚᱰᱮ ᱫᱚ ᱟᱞᱮᱭᱟᱜ ᱫᱚ ᱡᱩᱫᱟᱹ ᱜᱮᱭᱟ ᱥᱚᱝᱜᱚᱴᱷᱚᱱ ᱫᱚ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱫᱚ᱾ ᱛᱚ ᱱᱚᱰᱮ ᱠᱷᱚᱡ ᱜᱮ ᱱᱤᱨᱫᱮᱥ ᱫᱚᱦᱚ ᱦᱩᱭᱩᱜᱼᱟ ᱥᱚᱢᱚᱥᱛᱚ ᱢᱟᱹᱡᱷᱤ ᱵᱟᱵᱟ ᱠᱚ ᱟᱨ ᱩᱱᱠᱩ ᱟᱵᱚᱨᱮᱱ ᱢᱩᱞᱩᱠ ᱯᱟᱨᱜᱟᱱᱟ ᱠᱚ ᱟᱨ ᱯᱤᱲ ᱯᱟᱨᱜᱟᱱᱟ ᱠᱚ, ᱱᱩᱠᱩ ᱱᱤᱨᱫᱮᱥ ᱤᱧ ᱮᱢᱟᱣᱟᱠᱚ ᱠᱟᱱᱟ, ᱟᱯᱮ ᱯᱮ ᱧᱮᱞ ᱫᱟᱨᱟᱢᱟ ᱥᱚᱢᱚᱥᱛᱚ᱾ ᱟᱨ ᱟᱵᱚ ᱫᱚ ᱡᱷᱟᱜᱽᱲᱟ ᱠᱟᱛᱮ ᱫᱚ ᱵᱟᱵᱚ ᱠᱟᱹᱢᱤᱭᱟ ᱱᱚᱣᱟ ᱠᱚᱫᱚ, ᱟᱵᱚ ᱫᱚ ᱥᱚᱨᱚᱞ ᱜᱮᱭᱟᱵᱚᱱ ᱡᱚᱛᱚ ᱥᱚᱢᱚᱥᱛᱚ, ᱟᱨ ᱢᱚᱡᱽ ᱛᱮᱜᱮ ᱵᱚᱱ ᱠᱟᱹᱢᱤᱭᱟ ᱱᱚᱣᱟ ᱠᱚ ᱡᱤᱱᱤᱥ᱾ ᱟᱨ ᱱᱤᱛᱚᱝ ᱟᱯᱮ ᱡᱚᱛᱚ ᱡᱟᱭᱜᱟ ᱨᱮᱯᱮ ᱛᱤᱸᱜᱩ ᱫᱟᱨᱟᱢᱚᱜᱼᱟ, ᱯᱨᱚᱛᱤᱴᱤ ᱵᱞᱚᱠ ᱨᱮ ᱟᱯᱮ ᱯᱮ ᱢᱤᱴᱤᱝ ᱢᱤᱥᱤᱞᱟ, ᱠᱳᱱᱳ ᱚᱥᱩᱵᱤᱫᱷᱟ ᱵᱟᱝ ᱦᱩᱭᱩᱜᱼᱟ᱾ ᱱᱚᱰᱮ ᱠᱷᱚᱡ ᱜᱮ ᱤᱧ ᱞᱟᱹᱭ ᱟᱯᱮ ᱠᱟᱱᱟ, ᱡᱚᱛᱚ ᱡᱟᱭᱜᱟ ᱨᱮᱯᱮ ᱠᱟᱹᱢᱤᱭᱟ, ᱠᱳᱱᱳ ᱚᱥᱩᱵᱤᱫᱷᱟ ᱵᱟᱝ ᱦᱩᱭᱩᱜ ᱛᱟᱵᱚᱱᱟ᱾ ᱟᱨ ᱟᱵᱚᱣᱟᱜ ᱚᱞᱪᱤᱠᱤ ᱡᱮ ᱞᱟᱦᱟᱭ ᱦᱩᱭᱩᱜ ᱛᱟᱵᱚᱱᱟ, ᱱᱚᱣᱟ ᱵᱤᱥᱚᱭ ᱛᱮᱦᱚᱸᱧ ᱨᱚᱲ ᱮᱫᱟ ᱢᱤᱫ ᱵᱟᱨ ᱠᱟᱛᱷᱟ, ᱡᱮ ᱱᱚᱣᱟ ᱯᱨᱟᱭᱢᱟᱨᱤ ᱞᱮᱵᱮᱞ ᱠᱷᱚᱡ ᱡᱮ ᱥᱠᱩᱞ ᱠᱚ ᱠᱚᱨᱟᱣ ᱦᱩᱭᱩᱜ ᱛᱟᱵᱚᱱᱟ, ᱱᱚᱣᱟ ᱠᱚ ᱵᱤᱥᱚᱭ ᱛᱮ ᱟᱯᱮ ᱡᱟᱭᱜᱟ ᱠᱚᱦᱚᱸ ᱛᱷᱚᱲᱟ ᱧᱮᱞ ᱛᱟᱵᱚᱱ ᱯᱮ, ᱚᱠᱟ ᱠᱚᱨᱮ ᱵᱟᱹᱭᱥᱟᱹᱣ ᱞᱮᱠᱷᱟᱡ ᱴᱷᱤᱠᱚᱜᱼᱟ, ᱵᱟᱝ ᱵᱟᱹᱭᱥᱟᱹᱣ ᱞᱮᱠᱷᱟᱡ ᱴᱷᱤᱠᱚᱜᱼᱟ, ᱚᱠᱟ ᱡᱟᱭᱜᱟ ᱨᱮ ᱮᱢ ᱦᱩᱭᱩᱜᱼᱟ, ᱵᱟᱝ ᱮᱢ ᱦᱩᱭᱩᱜᱼᱟ, ᱱᱚᱣᱟ ᱠᱚ ᱟᱯᱮ ᱱᱚᱣᱟ ᱡᱮᱞᱟ ᱨᱮ ᱟᱹᱜᱩ ᱠᱟᱛᱮ ᱟᱯᱮ ᱡᱟᱱᱟᱣ ᱞᱮᱯᱮ ᱡᱮ ᱱᱚᱣᱟ ᱡᱟᱭᱜᱟ ᱨᱮ ᱱᱚᱝᱠᱟ ᱞᱮᱠᱷᱟᱡ ᱪᱮᱫ ᱞᱮᱠᱟ ᱦᱩᱭᱩᱜᱼᱟ, ᱱᱚᱣᱟ ᱠᱚ ᱟᱯᱮ ᱯᱮ ᱞᱟᱹᱭ ᱥᱟᱰᱮᱭᱟ᱾ ᱱᱚᱣᱟ ᱠᱚ ᱵᱤᱥᱚᱭ ᱛᱮᱜᱮ ᱛᱮᱦᱮᱧ ᱦᱚᱦᱚ ᱦᱩᱭ ᱠᱟᱱᱟ ᱱᱚᱣᱟ ᱡᱮᱞᱟ ᱨᱮ, ᱱᱚᱣᱟ ᱡᱤᱯᱤ ᱢᱤᱴᱤᱝ ᱨᱮ ᱦᱚᱦᱚ ᱦᱩᱭ ᱠᱟᱱᱟ ᱛᱮᱦᱮᱧ ᱫᱚ᱾ ᱛᱚ ᱱᱚᱣᱟ ᱠᱚ ᱵᱤᱥᱚᱭ ᱨᱚᱲ ᱠᱟᱛᱮ ᱜᱮ ᱟᱵᱚᱨᱮᱱ ᱱᱩᱭ ᱫᱤᱥᱚᱢ ᱯᱟᱨᱜᱟᱱᱟ, ᱱᱩᱭ ᱡᱮᱞᱟ ᱡᱚᱜᱽ ᱜᱚᱰᱮᱛ ᱦᱮᱡ ᱠᱟᱱ ᱛᱟᱵᱚᱱᱟ ᱥᱮᱱᱟ ᱵᱟᱥᱠᱮ, ᱛᱟᱨ ᱥᱟᱛᱷᱮ ᱦᱮᱡ ᱠᱟᱱ ᱛᱟᱵᱚᱱᱟ ᱟᱵᱚᱨᱮᱱ ᱡᱮᱞᱟ ᱜᱚᱰᱮᱛ ᱞᱟᱞ ᱢᱟᱨᱰᱤ, ᱛᱟᱨ ᱥᱟᱛᱷᱮ ᱦᱮᱡ ᱠᱟᱱ ᱛᱟᱵᱚᱱᱟ ᱜᱚᱝᱜᱟᱨᱟᱢᱯᱩᱨ ᱨᱮᱱ ᱢᱩᱞᱩᱠ ᱯᱟᱨᱜᱟᱱᱟ ᱵᱟᱵᱟ ᱨᱚᱢᱮᱱ ᱴᱩᱰᱩ, ᱛᱟᱨ ᱥᱟᱛᱷᱮ ᱦᱮᱡ ᱠᱟᱱ ᱛᱟᱵᱚᱱᱟ ᱠᱩᱢᱟᱨᱜᱚᱸᱡᱽ ᱨᱮᱱ ᱢᱩᱱᱥᱤ ᱦᱮᱢᱵᱨᱚᱢ ᱢᱩᱞᱩᱠ ᱯᱟᱨᱜᱟᱱᱟ ᱵᱟᱵᱟ, ᱛᱟᱨ ᱥᱟᱛᱷᱮ ᱟᱨᱚ ᱯᱟᱨᱜᱟᱱᱟ ᱠᱚᱠᱚ ᱦᱮᱡ ᱠᱟᱱ ᱛᱟᱵᱚᱱᱟ, ᱟᱹᱣᱨᱤ ᱠᱚ ᱥᱩᱨ ᱥᱮᱴᱮᱨᱚᱜ ᱛᱟᱵᱚᱱᱟ ᱱᱤᱛ ᱦᱚᱸ᱾ ᱛᱟᱨ ᱥᱟᱛᱷᱮ ᱟᱵᱚᱨᱮᱱ ᱱᱩᱠᱩ ᱯᱩᱞᱤᱥ ᱚᱯᱷᱤᱥᱟᱨ ᱦᱚᱸᱠᱚ ᱦᱮᱡ ᱟᱠᱟᱱ ᱛᱟᱵᱚᱱᱟ ᱜᱚᱝᱜᱟᱨᱟᱢᱯᱩᱨ ᱛᱷᱟᱱᱟ ᱠᱷᱚᱱ ᱜᱮ, ᱢᱤᱫ ᱵᱟᱨ ᱠᱟᱛᱷᱟ ᱠᱚ ᱠᱩᱞᱤ ᱠᱟᱛᱮ ᱠᱚ ᱤᱫᱤ ᱛᱟᱵᱚᱱᱟ ᱱᱚᱣᱟ ᱵᱤᱥᱚᱭ ᱛᱮᱦᱚᱸ᱾ ᱛᱚ ᱱᱚᱰᱮ ᱜᱮ ᱱᱤᱨᱫᱮᱥ ᱤᱧ ᱫᱚᱦᱚ ᱠᱮᱫᱟ, ᱟᱵᱚᱨᱮᱱ ᱡᱮᱞᱟ ᱜᱚᱰᱮᱛ ᱛᱷᱚᱲᱟᱭ ᱨᱚᱲ ᱛᱟᱵᱚᱱᱟ᱾ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱮᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾